ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱩᱲᱤᱥᱟ ᱯᱚᱱᱚᱛ ᱨᱤᱱᱤᱡ ᱱᱟᱣᱟᱱ ᱢᱩᱠᱷᱭᱚᱢᱚᱱᱛᱨᱤ ᱞᱮᱠᱟᱛᱮ ᱵᱤᱡᱮᱯᱤ ᱞᱤᱰᱟᱨ ᱢᱟᱱᱚᱛᱟᱱ ᱢᱳᱦᱚᱱ ᱪᱚᱨᱚᱱ ᱢᱟᱹᱡᱷᱤ ᱫᱚ ᱛᱮᱦᱮᱧ ᱵᱷᱩᱵᱚᱱᱮᱥᱣᱚᱨ ᱨᱮᱭᱟᱜ ᱡᱚᱱᱚᱛᱟ ᱢᱚᱭᱫᱟᱱ ᱨᱮ ᱥᱟᱯᱲᱟᱣ ᱞᱮᱱ ᱟᱠᱷᱲᱟ ᱨᱮ ᱠᱤᱨᱤᱭᱟᱹᱭ ᱟᱛᱟᱝ ᱠᱮᱫᱼᱟ᱾ ᱵᱟᱨ ᱦᱚᱲ ᱠᱮᱱᱫᱨᱤᱭᱚ ᱛᱩᱱᱩᱠᱷᱤᱭᱟᱹ ᱢᱟᱱᱚᱛᱟᱱ ᱨᱟᱡᱽᱱᱟᱛᱷ ᱥᱤᱝ ᱟᱨ ᱵᱷᱩᱯᱮᱱᱫᱚᱨ ᱡᱟᱫᱚᱵ ᱛᱟᱹᱠᱤᱱᱟᱜ ᱥᱮᱱᱮᱞᱮᱫ ᱛᱟᱞᱟᱛᱮ ᱵᱤᱡᱮᱯᱤ ᱫᱚᱞ ᱨᱤᱱ ᱮᱢᱮᱞᱮ ᱠᱚᱫᱚ ᱥᱟᱱᱟᱢ ᱠᱚᱛᱮ 52 ᱥᱮᱨᱢᱟ ᱩᱢᱮᱨᱟᱱ ᱢᱟᱱᱚᱛᱟᱱ ᱢᱳᱦᱚᱱ ᱪᱚᱨᱚᱱ ᱥᱤᱝ ᱫᱚ ᱱᱮᱛᱟ ᱞᱮᱠᱟᱛᱮ ᱠᱚ ᱵᱟᱪᱷᱟᱣ ᱞᱮᱫᱮᱭᱟ᱾ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱚ, ᱠᱮᱱᱫᱨᱤᱭᱚ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱥᱟᱶᱛᱮ ᱵᱤᱡᱮᱯᱤ ᱦᱚᱛᱮᱛᱮ ᱥᱟᱥᱚᱱᱚᱜ ᱠᱟᱱ ᱯᱚᱱᱚᱛ ᱨᱤᱱ ᱢᱩᱠᱷᱭᱚᱢᱚᱱᱛᱨᱤ ᱠᱚ ᱥᱮᱴᱮᱨ ᱠᱚ ᱛᱟᱦᱮᱸ ᱠᱟᱱᱟ᱾ ᱟᱹᱫᱤᱵᱟᱹᱥᱤ ᱞᱤᱰᱟᱨ ᱢᱟᱱᱚᱛᱟᱱ ᱢᱳᱦᱚᱱ ᱪᱚᱨᱚᱱ ᱢᱟᱹᱡᱷᱤ ᱫᱚ ᱠᱮᱣᱚᱱᱡᱷᱚᱲ ᱵᱤᱫᱷᱟᱱ ᱥᱚᱵᱷᱟ ᱴᱷᱟᱶ ᱠᱷᱚᱱ ᱯᱩᱱ ᱫᱷᱟᱣ ᱮᱢᱮᱞᱮ ᱞᱮᱠᱟᱛᱮ ᱡᱤᱛᱠᱟᱹᱨ ᱟᱠᱟᱱᱟ᱾ ᱥᱚᱦᱚᱫ ᱢᱩᱠᱷᱭᱚᱢᱚᱱᱛᱨᱤ ᱞᱮᱠᱟᱛᱮ ᱢᱟᱱᱚᱛᱟᱱ ᱠᱚᱱᱚᱠ ᱵᱚᱨᱫᱷᱚᱱ ᱥᱤᱝ ᱫᱮᱣ ᱟᱨ ᱢᱟᱱᱚᱛᱤᱭᱟᱹ ᱯᱨᱚᱵᱚᱛᱤ ᱯᱟᱨᱤᱫᱟ ᱛᱟᱹᱠᱤᱱ ᱦᱚᱸ ᱠᱤᱨᱤᱭᱟᱹ ᱠᱤᱱ ᱟᱛᱟᱝ ᱠᱮᱫᱼᱟ᱾ ᱢᱟᱱᱚᱛᱟᱱ ᱥᱤᱝ ᱫᱮᱣ ᱫᱚ ᱢᱟᱨᱮᱱ ᱢᱚᱱᱛᱨᱤ ᱟᱨ ᱯᱟᱴᱱᱟᱜᱚᱲ ᱵᱤᱫᱷᱟᱱ ᱥᱚᱵᱷᱟ ᱴᱷᱟᱶ ᱨᱤᱱᱤᱡ ᱮᱢᱮᱞᱮ ᱠᱟᱱᱟᱭ ᱟᱨ ᱢᱟᱱᱚᱛᱤᱭᱟᱹ ᱯᱚᱨᱤᱫᱟ ᱫᱚ ᱱᱤᱢᱟᱯᱟᱲᱟ ᱵᱤᱫᱷᱟᱱ ᱥᱚᱵᱷᱟ ᱴᱷᱟᱶ ᱠᱷᱚᱱ ᱱᱤᱭᱟᱹ ᱫᱷᱟᱣ ᱯᱩᱭᱞᱩ ᱮᱢᱮᱞᱮ ᱞᱮᱠᱟᱛᱮ ᱡᱤᱛᱠᱟᱹᱨ ᱟᱠᱟᱱᱟ᱾ ᱯᱚᱱᱚᱛ ᱢᱚᱱᱛᱨᱤ ᱢᱟᱰᱮᱨ ᱨᱤᱱ ᱟᱭᱢᱟ ᱢᱚᱱᱛᱨᱤ ᱠᱚᱦᱚᱸ ᱛᱮᱦᱮᱧ ᱠᱤᱨᱤᱭᱟᱹ ᱠᱚ ᱟᱛᱟᱝ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱦᱟᱞᱮ ᱜᱮ ᱦᱩᱭᱮᱱ ᱮᱭᱟᱭ ᱟᱱᱟᱜ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱫᱚ 147 ᱜᱚᱴᱟᱝ ᱴᱷᱟᱶ ᱢᱩᱫᱽᱨᱮ 78 ᱜᱚᱴᱟᱝ ᱴᱷᱟᱶ ᱨᱮ ᱡᱤᱛᱠᱟᱹᱨ ᱠᱟᱛᱮ ᱯᱩᱭᱞᱩ ᱫᱷᱟᱣ ᱩᱰᱤᱥᱟ ᱯᱚᱱᱚᱛ ᱨᱮᱭᱟᱜ ᱥᱟᱥᱚᱱ ᱠᱷᱮᱢᱟᱛᱟ ᱨᱮᱠᱚ ᱦᱮᱡ ᱟᱠᱟᱱᱟ᱾ ᱢᱟᱱᱚᱛᱟᱱ ᱱᱚᱵᱤᱱ ᱯᱚᱴᱴᱚᱱᱟᱭᱚᱠ ᱟᱹᱭᱩᱨ ᱥᱩᱛᱩᱜ ᱵᱤᱡᱮᱰᱤ ᱫᱚᱞ ᱫᱚ 24 ᱥᱮᱨᱢᱟ ᱠᱷᱚᱱ ᱦᱚᱸ ᱰᱷᱮᱨ ᱚᱠᱛᱚ ᱫᱷᱩᱨᱤᱭᱟᱹ ᱯᱚᱱᱚᱛ ᱨᱮᱭᱟᱜ ᱥᱟᱥᱚᱱ ᱠᱷᱮᱢᱟᱛᱟ ᱨᱮ ᱛᱟᱦᱮᱱ ᱛᱟᱭᱚᱢ ᱱᱤᱭᱟᱹ ᱫᱷᱟᱣ ᱫᱚᱠᱚ ᱯᱟᱹᱰᱩᱭᱮᱱᱟ᱾ ᱱᱚᱛᱮ ᱛᱮᱞᱮᱜᱩ ᱫᱤᱥᱚᱢ ᱯᱟᱨᱴᱤ ᱨᱤᱱᱤᱡ ᱥᱤᱨᱟᱹ ᱢᱟᱱᱚᱛᱟᱱ ᱮᱱ ᱪᱚᱱᱫᱨᱚᱵᱟᱵᱩ ᱱᱟᱭᱰᱩ ᱦᱚᱸ ᱯᱩᱱ ᱫᱷᱟᱣ ᱞᱟᱹᱜᱤᱫ ᱛᱮ ᱛᱮᱦᱮᱧ ᱚᱱᱫᱷᱨᱚ ᱯᱨᱚᱫᱮᱥ ᱯᱚᱱᱚᱛ ᱢᱩᱠᱷᱭᱚᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱮᱜᱼᱟ᱾ ᱠᱤᱨᱤᱭᱟᱹ ᱫᱚᱭ ᱟᱛᱟᱝ ᱦᱚᱪᱚ ᱠᱮᱫᱮᱭᱟ ᱯᱚᱱᱚᱛ ᱜᱚᱢᱠᱮ ᱢᱟᱱᱚᱛᱟᱱ ᱮᱥ ᱟᱵᱫᱩᱞ ᱱᱟᱡᱤᱨ᱾ ᱡᱚᱱᱚᱥᱮᱱᱟ ᱯᱟᱨᱴᱤ ᱨᱤᱱ ᱯᱮ ᱦᱚᱲ ᱟᱨ ᱵᱤᱡᱮᱯᱤ ᱨᱤᱱ ᱢᱤᱫ ᱦᱚᱲ ᱜᱷᱟᱞᱚᱜ 24 ᱦᱚᱲ ᱮᱢᱮᱞᱮ ᱛᱮᱦᱮᱧ ᱠᱤᱨᱤᱭᱟᱹ ᱠᱚ ᱟᱛᱟᱝ ᱟᱠᱟᱫᱼᱟ᱾ ᱩᱱᱠᱩ ᱢᱩᱫᱽᱨᱮ ᱢᱮᱱᱟᱜ ᱠᱚᱣᱟ ᱡᱚᱱᱚᱥᱮᱱᱟ ᱯᱟᱨᱴᱤ ᱨᱤᱱ ᱥᱤᱨᱟᱹ ᱢᱟᱱᱚᱛᱟᱱ ᱠᱮ ᱯᱚᱵᱚᱱ ᱠᱚᱞᱭᱟᱱ, ᱴᱤᱰᱤᱯᱤ ᱨᱤᱱ ᱢᱟᱬᱛᱮ ᱥᱩᱛᱨᱮᱛ ᱱᱟᱨᱟ ᱞᱳᱠᱮᱥ ᱟᱨ ᱯᱩᱨᱩᱫᱷᱩᱞ ᱵᱤᱡᱮᱯᱤ ᱞᱤᱰᱟᱨ ᱢᱟᱱᱚᱛᱟᱱ ᱥᱚᱛᱛᱚ ᱠᱩᱢᱟᱨ ᱡᱟᱫᱚᱵ᱾ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱢᱟᱨᱟᱝ ᱯᱮᱲᱟ ᱞᱮᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ, ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱢᱚᱱᱛᱨᱤ ᱢᱟᱱᱚᱛᱟᱱ ᱡᱮ ᱯᱤ ᱱᱟᱰᱰᱟ, ᱥᱚᱲᱚᱠ ᱟᱨ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱱᱤᱛᱤᱱ ᱜᱚᱰᱠᱚᱨᱤ, ᱠᱚᱭᱞᱟ ᱟᱨ ᱠᱷᱟᱫᱟᱱ ᱫᱚᱯᱛᱚᱨ ᱢᱚᱱᱛᱨᱤ ᱢᱟᱱᱚᱛᱟᱱ ᱠᱤᱥᱟᱱ ᱨᱮᱰᱰᱤ ᱥᱟᱶᱛᱮ ᱟᱭᱢᱟ ᱠᱮᱱᱫᱨᱤᱭᱚ ᱢᱚᱱᱛᱨᱤ ᱥᱮᱴᱮᱨ ᱠᱚ ᱛᱟᱦᱮᱸ ᱠᱟᱱᱟ᱾ ᱩᱱᱠᱩ ᱵᱮᱜᱚᱨ ᱦᱚᱸ ᱥᱟᱯᱲᱟᱣ ᱟᱠᱷᱲᱟ ᱨᱮ ᱮᱱᱰᱤᱮ ᱜᱩᱴ ᱨᱤᱱ ᱢᱟᱱᱚᱛᱟᱱ ᱪᱤᱨᱟᱜᱽ ᱯᱟᱥᱣᱟᱱ, ᱢᱟᱱᱚᱛᱟᱱ ᱨᱟᱢᱫᱟᱥ ᱟᱛᱷᱟᱣᱞᱮ, ᱢᱟᱱᱚᱛᱟᱱ ᱡᱤᱛᱤᱱ ᱢᱟᱡᱷᱤ, ᱢᱟᱱᱚᱛᱤᱭᱟᱹ ᱚᱱᱩᱯᱨᱤᱭᱟ ᱯᱮᱴᱮᱞ, ᱢᱚᱦᱟᱨᱟᱥᱴᱨᱚ ᱯᱚᱱᱚᱛ ᱢᱩᱠᱷᱭᱚᱢᱚᱱᱛᱨᱤ ᱢᱟᱱᱚᱛᱟᱱ ᱮᱠᱱᱟᱛᱷ ᱥᱤᱱᱰᱮ, ᱢᱚᱫᱽᱫᱷᱚ ᱯᱨᱚᱫᱮᱥ ᱯᱚᱱᱚᱛ ᱢᱩᱠᱷᱭᱚᱢᱚᱱᱛᱨᱤ ᱢᱟᱱᱚᱛᱟᱱ ᱢᱳᱦᱚᱱ ᱡᱟᱫᱚᱵ ᱮᱢᱟᱱ ᱥᱮᱴᱮᱨ ᱠᱚ ᱛᱟᱦᱮᱸ ᱠᱟᱱᱟ᱾ ᱢᱟᱨᱮᱱ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ, ᱥᱩᱯᱨᱤᱢ ᱠᱳᱨᱴ ᱨᱤᱱᱤᱡ ᱢᱟᱨᱮᱱ ᱢᱟᱨᱟᱝ ᱵᱤᱪᱟᱹᱨᱤᱭᱟᱹ ᱢᱟᱱᱚᱛᱟᱱ ᱮᱢ ᱵᱷᱤ ᱨᱟᱢᱟᱱᱱᱟ, ᱛᱟᱢᱤᱞᱱᱟᱲᱩ ᱯᱚᱱᱚᱛ ᱨᱤᱱᱤᱡ ᱢᱟᱨᱮᱱ ᱢᱩᱠᱷᱭᱚᱢᱚᱱᱛᱨᱤ ᱯᱟᱱᱤᱨ ᱥᱮᱞᱵᱷᱟᱢ, ᱯᱷᱤᱞᱤᱢ ᱜᱟᱭᱱᱟᱦᱟᱨ ᱪᱤᱨᱚᱱᱡᱤᱵᱤ ᱟᱨ ᱨᱚᱡᱚᱱᱤᱠᱟᱱᱛ ᱥᱟᱶᱛᱮ ᱥᱤᱝᱜᱟᱯᱩᱨ, ᱡᱟᱯᱟᱱ, ᱫᱚᱠᱷᱤᱱ ᱠᱳᱨᱤᱭᱟ, ᱚᱥᱴᱨᱮᱞᱤᱭᱟ ᱟᱨ ᱯᱷᱨᱟᱱᱥ ᱫᱤᱥᱚᱢ ᱨᱤᱱ ᱠᱩᱴᱱᱤᱛᱤ ᱠᱚᱦᱚᱸ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ 18 ᱟᱱᱟᱜ ᱞᱳᱠᱥᱚᱵᱷᱟ ᱨᱮᱭᱟᱜ ᱯᱩᱭᱞᱩ ᱫᱩᱯᱲᱩᱵ ᱫᱚ ᱛᱚᱸᱜᱮ ᱡᱩᱱ ᱪᱟᱸᱫᱚ ᱨᱮᱭᱟᱜ ᱫᱟᱨᱟᱭ ᱠᱟᱱ 24 ᱢᱟᱹᱦᱤᱛ ᱦᱤᱞᱚᱜ ᱮᱛᱚᱦᱚᱵᱚᱜᱼᱟ᱾ ᱚᱱᱟ ᱫᱩᱯᱲᱩᱵ ᱨᱮ ᱱᱟᱣᱟ ᱛᱮᱠᱚ ᱵᱟᱪᱷᱱᱟᱣ ᱟᱠᱟᱱ ᱮᱢᱯᱤ ᱠᱚᱣᱟᱜ ᱠᱤᱨᱤᱭᱟᱹ ᱟᱛᱟᱝ, ᱜᱟᱞᱚᱪᱤᱭᱟᱹ ᱢᱮᱱᱮᱠ ᱥᱯᱤᱠᱟᱨ ᱵᱟᱪᱷᱟᱣ, ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱞᱮᱠᱪᱟᱨ ᱟᱨ ᱞᱮᱠᱪᱟᱨ ᱵᱟᱵᱚᱫ ᱛᱮ ᱜᱟᱞᱢᱟᱨᱟᱣ ᱦᱩᱭᱩᱜᱼᱟ᱾ ᱱᱚᱛᱮ 27 ᱡᱩᱱ ᱦᱤᱞᱚᱜ ᱠᱷᱚᱱ ᱮᱦᱚᱵᱚᱜᱼᱟ ᱨᱟᱡᱽᱡᱚᱥᱚᱵᱷᱟ ᱨᱮᱭᱟᱜ 264 ᱟᱱᱟᱜ ᱫᱩᱯᱲᱩᱵ᱾ ᱫᱟᱨᱟᱭ ᱠᱟᱱ ᱡᱩᱞᱟᱭ ᱪᱟᱸᱫᱚ ᱨᱮᱭᱟᱜ 3 ᱢᱟᱹᱦᱤᱛ ᱦᱤᱞᱚᱜ ᱫᱚ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱫᱩᱯᱲᱩᱵ ᱢᱩᱪᱟᱹᱫᱚᱜᱼᱟ᱾ ᱫᱚᱨᱵᱟᱨ ᱢᱮᱱᱮᱠ ᱥᱚᱝᱥᱚᱫ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱠᱤᱨᱮᱱ ᱨᱤᱡᱤᱡᱩᱭ ᱞᱟᱹᱭ ᱟᱠᱟᱫᱼᱟ ᱡᱮ ᱫᱤᱥᱩᱣᱟᱹ ᱠᱚᱫᱚ ᱟᱠᱚᱣᱟᱜ ᱴᱷᱟᱲᱚ ᱜᱚᱴᱟ ᱠᱚ ᱵᱟᱰᱟᱭ ᱦᱚᱪᱚ ᱟᱠᱟᱫ ᱠᱚᱣᱟ᱾ ᱱᱤᱛᱚᱜ ᱫᱚ ᱮᱢᱯᱤ ᱠᱚᱣᱟᱜ ᱫᱟᱹᱭᱤᱠ ᱠᱟᱱᱟ᱾ 140 ᱠᱳᱴᱤ ᱵᱷᱟᱨᱚᱛᱤᱭᱚ ᱠᱚᱣᱟᱜ ᱟᱸᱥ ᱟᱨ ᱠᱩᱠᱢᱩ ᱠᱚ ᱯᱩᱨᱟᱹᱣ ᱞᱟᱹᱜᱤᱫ ᱛᱮ ᱜᱟᱞᱢᱟᱨᱟᱣ, ᱠᱟᱛᱷᱟ ᱨᱟᱯᱟᱪᱟᱜ ᱟᱨ ᱴᱷᱟᱲᱚ ᱜᱚᱴᱟ ᱟᱛᱟᱝ ᱨᱮᱭᱟᱜ ᱡᱚᱛᱷᱟᱛ ᱴᱷᱟᱶ ᱫᱚ ᱫᱚᱨᱵᱟᱨ ᱢᱮᱱᱮᱠ ᱥᱚᱝᱥᱚᱫ ᱠᱟᱱᱟ ᱢᱮᱱᱛᱮ ᱦᱚᱸ ᱢᱟᱱᱚᱛᱟᱱ ᱨᱤᱡᱤᱡᱩ ᱫᱚᱭ ᱞᱟᱹᱭ ᱛᱚᱨᱟ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮ ᱛᱚᱸᱜᱮ ᱟᱠᱟᱱ ᱞᱚᱞᱚ ᱦᱚᱭ ᱦᱤᱸᱥᱤᱫ ᱠᱷᱟᱹᱛᱤᱨ ᱛᱮ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱟᱨ ᱵᱮᱥᱚᱨᱠᱟᱨᱤ ᱥᱠᱩᱞ ᱠᱚ ᱚᱠᱛᱚ ᱵᱚᱱᱚᱫᱚᱞ ᱠᱟᱛᱮ ᱡᱮ ᱡᱟᱦᱟᱨ ᱥᱩᱵᱤᱫᱷᱟ ᱚᱱᱩᱥᱟᱨ ᱥᱠᱩᱞ ᱨᱮ ᱚᱞᱚᱜ ᱯᱚᱲᱦᱚᱱ ᱠᱚ ᱠᱚᱨᱟᱣ ᱫᱟᱲᱮᱭᱟᱜᱼᱟ ᱢᱮᱱᱛᱮ ᱠᱚ ᱞᱟᱹᱭ ᱟᱠᱟᱫᱼᱟ᱾ ᱮᱞᱟᱠᱟ ᱨᱮᱭᱟᱜ ᱦᱚᱭ ᱦᱤᱸᱥᱤᱫ ᱧᱮᱞ ᱠᱟᱛᱮ ᱥᱠᱩᱞ ᱨᱮᱭᱟᱜ ᱚᱠᱛᱚ ᱵᱚᱫᱚᱞ ᱠᱟᱛᱮ ᱚᱞᱚᱜ ᱯᱟᱲᱦᱟᱣ ᱟᱨ ᱢᱤᱰ ᱰᱮ ᱢᱤᱞ ᱥᱟᱨᱵᱷᱟᱨ ᱱᱤᱭᱮ ᱡᱟᱦᱟᱸ ᱞᱮᱠᱟᱱᱟᱜ ᱟᱱᱟᱴ ᱟᱞᱚ ᱦᱩᱭᱩᱜ ᱢᱟ ᱢᱮᱱᱛᱮ ᱥᱮᱪᱮᱫ ᱫᱚᱯᱛᱚᱨ ᱠᱷᱚᱱ ᱦᱩᱠᱩᱢ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱟᱭᱢᱟ ᱫᱤᱱ ᱫᱷᱩᱨᱤᱭᱟᱹ ᱥᱠᱩᱞ ᱪᱷᱩᱴᱤ ᱛᱟᱦᱮᱱ ᱛᱟᱭᱚᱢ ᱯᱟᱨᱚᱢᱮᱱ 10 ᱡᱩᱱ ᱦᱤᱞᱚᱜ ᱠᱷᱚᱱ ᱥᱠᱩᱞ ᱨᱮ ᱚᱞᱚᱜ ᱯᱚᱲᱦᱚᱱ ᱫᱚ ᱮᱛᱚᱦᱚᱵ ᱟᱠᱟᱱᱟ᱾ ᱛᱨᱤᱱᱚᱢᱩᱞ ᱠᱚᱝᱜᱨᱮᱥ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱟᱨ ᱮᱢᱯᱤ ᱢᱟᱱᱚᱛᱟᱱ ᱚᱵᱷᱤᱥᱮᱠ ᱵᱮᱱᱟᱨᱡᱤ ᱫᱚ ᱱᱤᱡᱮᱨᱟᱜ ᱛᱤᱠᱤᱪᱷᱟ ᱞᱟᱹᱜᱤᱫ ᱛᱮ ᱨᱟᱡᱽᱟᱹᱨᱤ ᱠᱷᱚᱱ ᱛᱤᱱᱤᱱ ᱢᱟᱦᱟᱭ ᱡᱤᱨᱟᱹᱣᱚᱜᱼᱟ᱾ ᱮᱠᱥ ᱦᱮᱱᱰᱮᱞ ᱨᱮ ᱯᱳᱥᱴ ᱠᱟᱛᱮ ᱩᱱᱤ ᱫᱚ ᱛᱮᱦᱮᱧ ᱮ ᱞᱟᱹᱭ ᱟᱠᱟᱫᱼᱟ ᱡᱮ ᱡᱤᱨᱟᱹᱣ ᱚᱠᱛᱮ ᱟᱡ ᱫᱚ ᱱᱮ ᱦᱚᱲ ᱠᱚᱣᱟᱜ ᱠᱷᱚᱡᱽ ᱟᱨᱦᱚᱸ ᱱᱟᱯᱟᱭ ᱚᱠᱚᱡ ᱛᱮᱭ ᱟᱸᱜᱚᱪ ᱫᱟᱲᱮᱭᱟᱜᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱟᱹᱰᱤ ᱞᱚᱜᱚᱱ ᱟᱨ ᱟᱹᱰᱤ ᱱᱟᱯᱟᱭ ᱚᱠᱚᱡ ᱛᱮ ᱦᱚᱲ ᱠᱚᱣᱟᱜ ᱟᱱᱟᱴ ᱠᱚ ᱨᱮᱭᱟᱜ ᱥᱚᱞᱦᱮ ᱥᱟᱶᱛᱮ ᱩᱱᱠᱩ ᱡᱟᱦᱟᱸᱛᱮ ᱞᱚᱜᱚᱱ ᱵᱤᱪᱟᱹᱨ ᱠᱚ ᱧᱟᱢ ᱢᱟ, ᱚᱱᱟᱭ ᱞᱤᱪᱤᱛᱟ ᱢᱮᱱᱛᱮ ᱦᱚᱸ ᱢᱟᱱᱚᱛᱟᱱ ᱚᱵᱷᱤᱥᱮᱠ ᱵᱮᱱᱟᱨᱡᱤ ᱫᱚᱭ ᱞᱟᱹᱭ ᱛᱚᱨᱟ ᱟᱠᱟᱫᱼᱟ᱾ 20 ᱳᱵᱷᱟᱨ ᱨᱮᱭᱟᱜ ᱴᱤ20 ᱠᱨᱤᱠᱮᱴ ᱡᱮᱜᱮᱛ ᱠᱟᱯ ᱦᱮᱯᱮᱨᱟᱣ ᱨᱮ ᱛᱮᱦᱮᱧ ᱫᱚ ᱵᱷᱟᱨᱚᱛ ᱟᱨ ᱢᱟᱨᱠᱤᱱ ᱡᱩᱠᱛᱚᱨᱟᱥᱴᱨᱚ ᱠᱤᱱ ᱥᱟᱢᱟᱝ ᱫᱟᱯᱨᱟᱢᱚᱜᱼᱟ᱾ ᱱᱤᱭᱩ ᱤᱭᱚᱨᱠ ᱨᱮᱭᱟᱜ ᱱᱟᱥᱟᱣ ᱠᱟᱣᱩᱱᱴᱤ ᱫᱮᱥ ᱫᱤᱥᱚᱢ ᱠᱨᱤᱠᱮᱴ ᱥᱴᱮᱰᱤᱭᱟᱢ ᱨᱮ ᱠᱷᱮᱞᱚᱰ ᱫᱚ ᱵᱷᱟᱨᱚᱛ ᱨᱮᱭᱟᱜ ᱚᱠᱛᱚ ᱚᱱᱩᱥᱟᱨ ᱧᱤᱫᱟᱹ 8 ᱴᱟᱲᱟᱝ ᱠᱷᱚᱱ ᱮᱦᱚᱵᱚᱜᱼᱟ᱾ ᱵᱟᱱᱟᱨ ᱫᱤᱥᱚᱢ ᱜᱮ ᱵᱟᱨᱭᱟ ᱠᱟᱛᱮ ᱢᱮᱪ ᱠᱤᱱ ᱡᱤᱛᱠᱟᱹᱨ ᱟᱠᱟᱱᱟ᱾ ᱦᱚᱞᱟᱱᱚᱜ ᱦᱩᱭᱮᱱ ᱠᱷᱮᱞᱚᱰ ᱨᱮ ᱯᱟᱠᱤᱥᱛᱟᱱ ᱫᱚ 7 ᱩᱭᱠᱮᱴ ᱛᱮ ᱠᱟᱱᱟᱰᱟ ᱵᱤᱨᱩᱫᱽ ᱨᱮᱠᱚ ᱡᱤᱛᱠᱟᱹᱨ ᱟᱠᱟᱱᱟ᱾ ᱠᱟᱱᱟᱰᱟ 7 ᱩᱭᱠᱮᱴ ᱯᱩᱪᱩᱡ 106 ᱨᱟᱱ ᱡᱚᱵᱟᱵ ᱨᱮ ᱯᱟᱠᱤᱥᱛᱟᱱ ᱫᱚ 3 ᱩᱭᱠᱮᱴ ᱯᱩᱪᱩᱡ 107 ᱨᱟᱱ ᱠᱟᱛᱮ ᱠᱚ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ, ᱥᱮᱨᱮᱧ ᱮᱫᱟᱭ ᱠᱟᱨᱛᱤᱠ ᱢᱩᱨᱢᱩ᱾ ᱛᱤᱠᱱᱤ ᱛᱚᱨᱟ ᱛᱟᱞᱟ ᱨᱟᱪᱟ ᱢᱟᱭᱱᱟᱢ᱾ ᱟᱢᱟᱜ ᱜᱮ ᱪᱚᱢ ᱛᱷᱩᱛᱤ ᱞᱮᱫᱟ, ᱦᱟᱭ ᱨᱮ ᱵᱟᱪᱷᱟ ᱨᱮ᱾ ᱜᱩᱸᱰᱩᱨ ᱜᱩᱸᱰᱩᱨ ᱜᱩᱸᱰᱨᱤ ᱪᱮᱬᱮ ᱱᱩᱰᱟᱹᱣ ᱮᱱᱟ, ᱯᱩᱸᱰ ᱯᱟᱣᱨᱟ ᱪᱟᱴ ᱛᱮᱭᱮ ᱟᱹᱯᱤᱨ ᱮᱱᱟ᱾ ᱛᱚᱭ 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 ᱞᱤ ᱛᱚᱭ ᱦᱚᱦᱚ ᱥᱩᱨᱤ ᱢᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱜᱤᱫᱽᱨᱟᱹ ᱠᱷᱟᱹᱴᱟᱹᱞᱤᱭᱟᱹ ᱵᱤᱨᱩᱫᱽ ᱟᱭᱤᱱ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱥᱩᱱᱤᱛᱟ ᱢᱟᱹᱡᱷᱤ᱾ ᱠᱷᱟᱴᱩᱣᱟᱹ ᱜᱤᱫᱽᱨᱟᱹ ᱵᱟ ᱪᱟᱭᱤᱞᱰ ᱞᱮᱵᱟᱨ ᱥᱚᱢᱚᱥᱥᱟ ᱫᱚ ᱛᱤᱦᱤᱧ ᱫᱤᱱ ᱨᱮᱱᱟᱜ ᱫᱚ ᱵᱟᱝ ᱠᱟᱱᱟ, ᱟᱹᱰᱤ ᱫᱤᱱ ᱠᱷᱚᱱᱟᱜ ᱜᱮ ᱪᱟᱞᱟᱣ ᱦᱤᱡᱩᱜ ᱠᱟᱱᱟ᱾ ᱱᱚᱣᱟ ᱥᱚᱢᱚᱥᱥᱟ ᱫᱚ ᱵᱟᱹᱲᱛᱤ ᱠᱟᱭᱛᱮ ᱢᱮᱱᱟᱜᱼᱟ ᱚᱱᱩᱱᱱᱚᱛᱚ ᱫᱤᱥᱚᱢ ᱨᱮ᱾ ᱩᱱᱱᱚᱛᱚ ᱫᱤᱥᱚᱢ ᱨᱮᱦᱚᱸ ᱢᱮᱱᱟᱜ ᱜᱮᱭᱟ, ᱛᱚᱵᱮ ᱠᱚᱢ ᱜᱮᱭᱟ᱾ 2015 ᱥᱟᱞ ᱨᱮ ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ ᱢᱤᱫᱴᱟᱝ ᱨᱤᱯᱳᱨᱴ ᱮ ᱯᱟᱵᱽᱞᱤᱥ ᱞᱮᱫᱟ, ᱡᱟᱦᱟᱸ ᱨᱮ ᱚᱞ ᱟᱠᱟᱱᱟ, ᱵᱤᱥᱥᱚ ᱨᱮᱱ 168 ᱢᱤᱞᱤᱭᱚᱱ ᱠᱷᱟᱴᱩᱣᱟ ᱜᱤᱫᱽᱨᱟᱹ ᱢᱚᱫᱽᱫᱷᱮ ᱨᱮ 5.7 ᱢᱤᱞᱤᱭᱚᱱ ᱜᱤᱫᱽᱨᱟᱹ ᱵᱷᱟᱨᱚᱛ ᱨᱮ ᱢᱮᱱᱟᱜ ᱠᱚᱣᱟ᱾ ᱱᱮᱥᱱᱟᱞ ᱥᱮᱢᱯᱮᱞ ᱥᱟᱨᱵᱷᱮ ᱚᱨᱜᱟᱱᱟᱭᱡᱮᱥᱚᱱ ᱦᱤᱥᱟᱹᱵ ᱛᱮ 90% ᱠᱷᱟᱴᱩᱣᱟ ᱜᱤᱫᱽᱨᱟᱹ ᱨᱩᱨᱟᱞ ᱮᱨᱤᱭᱟ ᱵᱟ ᱟᱹᱛᱩ ᱫᱤᱥᱚᱢ ᱠᱷᱚᱱ ᱠᱚ ᱦᱤᱡᱩᱜᱼᱟ᱾ ᱚᱱᱟ ᱢᱚᱫᱽᱫᱷᱮ ᱨᱮ 3.8% ᱫᱚᱠᱚ ᱦᱩᱭᱩᱜ ᱠᱟᱱᱟ ᱟᱵᱚ ᱟᱹᱫᱤᱵᱟᱹᱥᱤ ᱜᱤᱫᱽᱨᱟᱹ᱾ ᱱᱤᱛᱚᱜ ᱜᱤᱫᱽᱨᱟᱹ ᱫᱚ ᱚᱠᱚᱭ ᱵᱚᱱ ᱢᱮᱛᱟᱣ ᱠᱚ ᱠᱟᱱᱟ? ᱡᱟᱦᱟᱸᱭ ᱠᱚᱣᱟᱜ ᱩᱢᱮᱨ 18 ᱵᱚᱪᱷᱚᱨ ᱠᱷᱚᱱ ᱠᱚᱢ ᱜᱮᱭᱟ, ᱩᱱᱠᱩ ᱫᱚᱵᱚᱱ ᱢᱮᱛᱟᱣ ᱠᱚᱣᱟ ᱜᱤᱫᱽᱨᱟᱹ᱾ ᱠᱷᱟᱴᱩᱣᱟ ᱜᱤᱫᱽᱨᱟᱹ ᱫᱚ ᱚᱠᱚᱭ ᱠᱚ? ᱡᱟᱦᱟᱸᱭ ᱜᱤᱫᱽᱨᱟᱹ ᱠᱚ ᱯᱚᱭᱥᱟ ᱞᱟᱹᱜᱤᱫ ᱛᱮ ᱢᱤᱫ ᱵᱮᱞᱟ ᱵᱟ ᱯᱩᱨᱟᱹ ᱵᱮᱞᱟ ᱠᱚ ᱠᱟᱹᱢᱤᱭᱟ, ᱩᱱᱠᱩ ᱫᱚᱵᱚᱱ ᱢᱮᱛᱟᱣ ᱠᱚ ᱠᱟᱱᱟ ᱠᱷᱟᱴᱩᱣᱟ ᱜᱤᱫᱽᱨᱟᱹ᱾ ᱠᱷᱟᱴᱩᱣᱟ ᱜᱤᱫᱽᱨᱟᱹ ᱰᱷᱮᱨ ᱠᱟᱭᱛᱮ ᱠᱚ ᱧᱮᱞ ᱧᱟᱢᱚᱜᱼᱟ ᱤᱴ ᱵᱷᱟᱴᱟ ᱠᱚᱨᱮ, ᱫᱷᱤᱨᱤ ᱠᱷᱟᱫᱟᱱ, ᱪᱟᱥ ᱠᱟᱹᱢᱤ ᱨᱮ, ᱵᱤᱲᱤ, ᱦᱤᱨᱟᱹ ᱠᱟᱨᱠᱷᱟᱱᱟ, ᱪᱩᱲᱤ ᱠᱟᱨᱠᱷᱟᱱᱟ, ᱪᱟ ᱫᱚᱠᱟᱱ, ᱨᱮᱥᱴᱩᱨᱮᱱᱴ, ᱦᱟᱭᱣᱮ ᱯᱟᱥᱮ ᱡᱟᱦᱟᱸ ᱰᱷᱟᱵᱟ ᱠᱚ ᱛᱟᱦᱮᱱᱟ ᱚᱱᱟᱨᱮ, ᱵᱟᱡᱤ ᱠᱟᱨᱠᱷᱟᱱᱟ ᱨᱮ, ᱜᱞᱟᱥ ᱯᱷᱮᱠᱴᱨᱤ ᱨᱮ᱾ ᱱᱤᱛᱚᱝ ᱫᱚ ᱯᱨᱚᱥᱱᱚ ᱦᱩᱭᱩᱜ ᱠᱟᱱᱟ, ᱞᱟᱹᱴᱩ ᱦᱚᱲ ᱵᱟᱫ ᱠᱟᱛᱮ ᱱᱩᱠᱩ ᱠᱟᱹᱴᱤᱡ ᱜᱤᱫᱽᱨᱟᱹ ᱫᱚ ᱪᱮᱫᱟᱜ ᱠᱟᱹᱢᱤ ᱨᱮᱵᱚᱱ ᱞᱟᱜᱟᱣᱮᱫ ᱠᱚᱣᱟ? ᱠᱟᱨᱚᱱ ᱫᱚ ᱦᱩᱭᱩᱜ ᱠᱟᱱᱟ, ᱱᱩᱠᱩ ᱠᱟᱹᱴᱤᱡ ᱜᱤᱫᱽᱨᱟᱹ ᱫᱚ ᱞᱟᱹᱴᱩ ᱦᱚᱲ ᱵᱤᱨᱩᱫᱽᱫᱷᱮ ᱨᱮ ᱵᱟ ᱢᱟᱹᱞᱤᱠ ᱵᱤᱨᱩᱫᱽᱫᱷᱮ ᱨᱮ ᱵᱟᱠᱚ ᱯᱨᱚᱛᱤᱵᱟᱫ ᱫᱟᱲᱮᱭᱟᱜᱼᱟ᱾ ᱠᱚᱢ ᱢᱚᱡᱩᱨᱤ ᱛᱮᱜᱮ 10 ᱠᱷᱚᱡ 12 ᱜᱷᱚᱱᱴᱟ ᱵᱟ ᱚᱱᱟ ᱠᱷᱚᱡ ᱰᱷᱮᱨ ᱜᱷᱟᱹᱲᱤᱡ ᱠᱚ ᱠᱟᱹᱢᱤᱭᱟ᱾ ᱱᱩᱠᱩ ᱜᱤᱫᱽᱨᱟᱹ ᱡᱚᱠᱷᱚᱱ ᱠᱚ ᱦᱟᱨᱟᱜᱼᱟ, ᱛᱚᱠᱷᱚᱱ ᱩᱱᱠᱩᱣᱟᱜ ᱥᱴᱮᱴᱟᱥ ᱫᱚ ᱪᱮᱫ ᱦᱩᱭᱩᱜᱼᱟ? ᱥᱩᱫᱷᱩ ᱟᱱᱥᱠᱤᱞᱰ ᱞᱮᱵᱟᱨ᱾ ᱮᱵᱚᱝ ᱚᱱᱟ ᱥᱚᱢᱚᱭ ᱛᱮᱫᱚ ᱚᱥᱟᱥᱛᱷᱚᱠᱚᱨ ᱯᱚᱨᱤᱵᱮᱥ ᱨᱮ ᱠᱟᱹᱢᱤ ᱦᱚᱛᱮᱡ ᱛᱮ ᱱᱟᱱᱟ ᱨᱚᱠᱚᱢ ᱨᱳᱜᱽ ᱟᱡᱟᱨ ᱦᱚᱸ ᱧᱟᱢ ᱠᱚᱣᱟ᱾ ᱢᱤᱫᱴᱮᱱ ᱫᱤᱥᱚᱢ ᱛᱤᱱᱟᱹᱜ ᱩᱱᱱᱚᱛᱚᱣᱟ, ᱚᱱᱟ ᱨᱮᱭᱟᱜ ᱢᱟᱯ ᱠᱟᱹᱴᱷᱤ ᱫᱚ ᱦᱩᱭᱩᱜ ᱠᱟᱱᱟ ᱚᱱᱟ ᱫᱤᱥᱚᱢ ᱨᱮᱱ ᱜᱤᱫᱽᱨᱟᱹ ᱠᱚᱣᱟᱜ ᱥᱟᱥᱛᱷᱚ ᱥᱤᱠᱠᱷᱟ ᱨᱮᱭᱟᱜ ᱵᱤᱠᱟᱥ ᱛᱤᱱᱟᱹᱜ ᱦᱩᱭ ᱠᱟᱱᱟ, ᱚᱱᱟ ᱪᱚᱴ ᱨᱮᱭ ᱰᱤᱯᱮᱱᱰ ᱮᱫᱟ᱾ ᱜᱤᱫᱽᱨᱟᱹ ᱠᱚ ᱡᱟᱛᱮ ᱠᱚᱪᱤ ᱩᱢᱮᱨ ᱨᱮ ᱵᱟᱠᱚ ᱥᱳᱥᱚᱱᱚᱜ ᱮᱵᱚᱝ ᱨᱟᱹᱥᱠᱟᱹ ᱠᱷᱮᱞ ᱵᱟᱲᱟ ᱠᱟᱛᱮ ᱠᱚ ᱦᱟᱨᱟᱜ, ᱥᱠᱩᱞ ᱨᱮ ᱥᱮᱱᱚᱜ ᱨᱮᱭᱟᱜ, ᱯᱟᱲᱦᱟᱣ ᱨᱮᱭᱟᱜ ᱥᱩᱡᱳᱜᱽ ᱠᱚ ᱧᱟᱢ, ᱚᱱᱟ ᱦᱚᱛᱮᱡ ᱛᱮ ᱟᱵᱚ ᱫᱤᱥᱚᱢ ᱨᱮᱱ ᱥᱚᱨᱠᱟᱨ ᱵᱤᱵᱷᱤᱱᱱᱚ ᱥᱚᱢᱚᱭ ᱨᱮ ᱵᱤᱵᱷᱤᱱᱱᱚ ᱟᱭᱤᱱᱮ ᱯᱟᱥ ᱟᱠᱟᱫᱟ ᱵᱟ ᱵᱮᱱᱟᱣ ᱟᱠᱟᱫᱟᱭ᱾ ᱚᱱᱟ ᱠᱚ ᱢᱚᱫᱽᱫᱷᱮ ᱨᱮ ᱯᱨᱚᱛᱷᱚᱢ ᱨᱮ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱤᱱᱰᱤᱭᱟᱱ ᱠᱚᱱᱥᱴᱤᱴᱤᱭᱩᱥᱚᱱ, ᱚᱨᱛᱷᱟᱛ ᱵᱷᱟᱨᱚᱛ ᱨᱮᱭᱟᱜ ᱥᱚᱝᱵᱤᱫᱷᱟᱱ᱾ ᱥᱚᱝᱵᱤᱫᱷᱟᱱ ᱨᱮᱭᱟᱜ 15 ᱱᱚᱢᱵᱚᱨ ᱫᱷᱟᱨᱟ ᱨᱮ ᱢᱮᱱ ᱟᱠᱟᱱᱟ, ᱥᱚᱨᱠᱟᱨ ᱜᱤᱫᱽᱨᱟᱹ ᱠᱚ ᱩᱱᱱᱚᱛᱤ ᱞᱟᱹᱜᱤᱫ ᱥᱯᱮᱥᱟᱞ ᱯᱨᱚᱵᱷᱤᱥᱚᱱ ᱮ ᱵᱮᱱᱟᱣ ᱫᱟᱲᱮᱭᱟᱜᱼᱟ᱾ ᱫᱷᱟᱨᱟ 21A ᱨᱮ ᱢᱮᱱ ᱦᱩᱭ ᱠᱟᱱᱟ, ᱥᱚᱨᱠᱟᱨ 6 ᱠᱷᱚᱡ 14 ᱩᱢᱮᱨ ᱨᱮᱱ ᱜᱤᱫᱽᱨᱟᱹ ᱠᱚ ᱞᱟᱹᱜᱤᱫ ᱯᱷᱨᱤ ᱮᱱᱰ ᱠᱚᱢᱯᱟᱞᱥᱟᱨᱤ ᱮᱡᱩᱠᱮᱥᱚᱱ ᱨᱮᱭᱟᱜ ᱮ ᱵᱮᱵᱚᱥᱛᱷᱟᱭᱟ᱾ 24 ᱱᱚᱢᱵᱚᱨ ᱫᱷᱟᱨᱟ ᱨᱮ ᱢᱮᱱ ᱦᱩᱭ ᱠᱟᱱᱟ, 14 ᱵᱚᱪᱷᱚᱨ ᱠᱷᱚᱱ ᱠᱚᱢ ᱩᱢᱮᱨ ᱨᱮᱱ ᱜᱤᱫᱽᱨᱟᱹ ᱠᱚᱫᱚ ᱢᱟᱭᱤᱱ, ᱯᱷᱮᱠᱴᱨᱤ, ᱦᱮᱡᱟᱨᱰᱟᱥ ᱤᱱᱰᱟᱥᱴᱨᱤ ᱵᱟ ᱵᱤᱯᱚᱫᱽᱡᱚᱱᱚᱠ ᱡᱟᱭᱜᱟ ᱨᱮ ᱵᱟᱠᱚ ᱠᱟᱹᱢᱤ ᱫᱟᱲᱮᱭᱟᱜᱼᱟ᱾ ᱫᱟ ᱯᱷᱮᱠᱴᱨᱤᱥ ᱮᱠᱴ 1948 ᱨᱮ ᱢᱮᱱ ᱦᱩᱭ ᱠᱟᱱᱟ, ᱜᱤᱫᱽᱨᱟᱹ ᱠᱚ ᱡᱟᱦᱟᱸᱭ ᱠᱚᱣᱟᱜ ᱩᱢᱮᱨ 14 ᱠᱷᱚᱡ ᱠᱚᱢ ᱜᱮᱭᱟ, ᱩᱱᱠᱩ ᱫᱚ ᱯᱷᱮᱠᱴᱨᱤ ᱨᱮ ᱠᱟᱹᱢᱤ ᱞᱟᱜᱟᱣ ᱵᱟᱝ ᱜᱟᱱᱚᱜᱼᱟ᱾ ᱠᱟᱹᱢᱤᱭᱟᱹ ᱠᱚ ᱡᱟᱦᱟᱸᱭ ᱠᱚᱣᱟᱜ ᱵᱚᱭᱚᱥ 14 ᱠᱷᱚᱡ ᱰᱷᱮᱨᱟ, ᱩᱱᱠᱩ ᱠᱚ ᱠᱟᱹᱢᱤ ᱫᱟᱲᱮᱭᱟᱜᱼᱟ, ᱠᱤᱱᱛᱩ ᱥᱮ ᱠᱷᱮᱛᱨᱮ ᱫᱚ ᱩᱱᱠᱩᱣᱟᱜ ᱠᱟᱹᱢᱤ ᱥᱚᱢᱚᱭ 5 ᱜᱷᱚᱱᱴᱟ ᱠᱷᱚᱡ ᱵᱮᱥᱤ ᱵᱟᱝ ᱦᱩᱭᱩᱜᱼᱟ, ᱮᱵᱚᱝ ᱥᱚᱯᱛᱟᱦᱚ ᱨᱮ ᱢᱤᱫᱴᱮᱡ ᱪᱷᱩᱴᱤ ᱠᱚ ᱧᱟᱢᱟ, ᱮᱵᱚᱝ ᱢᱟᱹᱞᱤᱠ ᱩᱱᱠᱩᱣᱟᱜ ᱥᱟᱥᱛᱷᱚ ᱡᱟᱛᱮ ᱴᱷᱤᱠ ᱛᱟᱦᱮᱱ, ᱚᱱᱟ ᱨᱮᱭᱟᱜ ᱵᱮᱵᱚᱥᱛᱷᱟ ᱦᱚᱸᱭ ᱦᱟᱛᱟᱣᱟ᱾ ᱫᱟ ᱢᱟᱭᱤᱱᱥ ᱮᱠᱴ 1952 ᱨᱮ ᱚᱞ ᱢᱮᱱᱟᱜᱼᱟ, 18 ᱵᱚᱪᱷᱚᱨ ᱠᱷᱚᱱ ᱠᱚᱢ ᱩᱢᱮᱨ ᱨᱮᱱ ᱜᱤᱫᱽᱨᱟᱹ ᱠᱚ ᱢᱟᱭᱤᱱ ᱵᱟ ᱠᱷᱟᱫᱟᱱ ᱨᱮ ᱵᱟᱠᱚ ᱠᱟᱹᱢᱤ ᱫᱟᱲᱮᱭᱟᱜᱼᱟ᱾ Juvenile Justice, Care and Protection of Children Act 2015 ᱨᱮ ᱢᱮᱱ ᱦᱩᱭ ᱠᱟᱱᱟ, 18 ᱵᱚᱪᱷᱚᱨ ᱠᱷᱚᱱ ᱠᱚᱢ ᱩᱢᱮᱨ ᱨᱮᱱ ᱜᱤᱫᱽᱨᱟᱹ ᱠᱚ ᱠᱳᱱᱳ ᱦᱮᱡᱟᱨᱰᱟᱥ ᱠᱟᱹᱢᱤ ᱨᱮ ᱞᱟᱜᱟᱣ ᱵᱟᱝ ᱜᱟᱱᱚᱜᱼᱟ᱾ ᱡᱩᱫᱤ ᱩᱱᱠᱩ ᱠᱟᱹᱢᱤ ᱨᱮᱠᱚ ᱞᱟᱜᱟᱣ ᱠᱚᱣᱟ, ᱛᱟᱦᱞᱮ ᱩᱱᱠᱩᱣᱟᱜ 20,000 ᱴᱟᱠᱟ ᱯᱚᱨᱡᱚᱱᱛᱚ ᱡᱚᱨᱤᱢᱟᱱᱟ ᱦᱩᱭ ᱫᱟᱲᱮᱭᱟᱜᱼᱟ ᱮᱵᱚᱝ 3 ᱵᱚᱪᱷᱚᱨ ᱯᱚᱨᱡᱚᱱᱛᱚ ᱡᱮᱞ ᱦᱚᱸ ᱦᱩᱭ ᱫᱟᱲᱮᱭᱟᱜᱼᱟ᱾ The Child Labour Prohibition and Regulation Act 1986, ᱱᱚᱣᱟ ᱮᱠᱴ ᱞᱟᱥᱴ ᱟᱢᱮᱱᱰᱢᱮᱱᱴ ᱦᱩᱭ ᱠᱟᱱᱟ 2016 ᱨᱮ᱾ ᱱᱚᱣᱟ ᱨᱮ ᱢᱮᱱ ᱢᱮᱱᱟᱜᱼᱟ, 14 ᱵᱚᱪᱷᱚᱨ ᱠᱷᱚᱱ ᱞᱟᱛᱟᱨ ᱨᱮᱱ ᱜᱤᱫᱽᱨᱟᱹ ᱠᱳᱱᱳ ᱚᱠᱩᱯᱮᱥᱚᱱ ᱨᱮ ᱮᱝᱜᱮᱡᱽ ᱵᱟᱝ ᱜᱟᱱᱚᱜᱼᱟ᱾ ᱥᱩᱫᱷᱩ ᱢᱟᱛᱨᱚ ᱚᱲᱟᱜ ᱨᱮᱭᱟᱜ ᱠᱟᱹᱢᱤ ᱠᱚ ᱠᱚᱨᱟᱣ ᱫᱟᱲᱮᱭᱟᱜᱼᱟ, ᱚᱱᱟ ᱦᱚᱸ ᱥᱠᱩᱞ ᱴᱟᱭᱤᱢ ᱯᱚᱨᱮ, ᱚᱨᱛᱷᱟᱛ ᱩᱱᱠᱩ ᱡᱟᱛᱮ ᱵᱮᱥᱤᱠ ᱥᱤᱠᱠᱷᱟ ᱠᱷᱚᱡ ᱵᱟᱠᱚ ᱵᱚᱧᱪᱤᱛᱚᱜ᱾ 18 ᱵᱚᱪᱷᱚᱨ ᱠᱷᱚᱱ ᱠᱚᱢ ᱩᱢᱮᱨ ᱨᱮᱱ ᱜᱤᱫᱽᱨᱟᱹ ᱠᱚ ᱠᱳᱱᱳ ᱵᱤᱯᱚᱫᱽᱡᱚᱱᱚᱠ ᱵᱟ ᱦᱮᱡᱟᱨᱰᱟᱥ ᱡᱟᱭᱜᱟ ᱨᱮ ᱠᱟᱹᱢᱤ ᱞᱟᱜᱟᱣ ᱵᱟᱝ ᱜᱟᱱᱚᱜᱼᱟ᱾ ᱱᱚᱣᱟ ᱟᱭᱤᱱ ᱵᱷᱟয়োᱞᱮᱴ ᱞᱮᱠᱷᱟᱡ 50,000 ᱴᱟᱠᱟ ᱯᱚᱨᱡᱚᱱᱛᱚ ᱡᱚᱨᱤᱢᱟᱱᱟ ᱦᱩᱭ ᱫᱟᱲᱮᱭᱟᱜᱼᱟ ᱮᱵᱚᱝ 6 ᱢᱟᱥ ᱠᱷᱚᱡ 2 ᱵᱚᱪᱷᱚᱨ ᱨᱮᱭᱟᱜ ᱡᱮᱞ ᱦᱚᱸ ᱦᱩᱭ ᱫᱟᱲᱮᱭᱟᱜᱼᱟ᱾ ᱱᱚᱣᱟ ᱟᱭᱤᱱ ᱤᱢᱯᱞᱤᱢᱮᱱᱴ ᱟᱭ ᱚᱠᱚᱭ? ᱰᱤᱥᱴᱨᱤᱠᱴ ᱢᱮᱡᱤᱥᱴᱨᱮᱴ ᱯᱟᱣᱟᱨ ᱮᱢ ᱦᱩᱭ ᱠᱟᱱᱟ, ᱡᱟᱛᱮ ᱱᱚᱣᱟ ᱮᱠᱴ ᱴᱷᱤᱠ ᱵᱷᱟᱵᱮ ᱤᱢᱯᱞᱤᱢᱮᱱᱴ ᱦᱩᱭᱩᱜ᱾ ᱧᱮᱞ ᱟᱠᱟᱱᱟ ᱡᱮ ᱡᱟᱦᱟᱸ ᱫᱤᱥᱚᱢ ᱨᱮ ᱥᱤᱠᱠᱷᱟ ᱨᱮᱭᱟᱜ ᱦᱟᱨ ᱰᱷᱮᱨ ᱜᱮᱭᱟ, ᱚᱱᱟ ᱫᱤᱥᱚᱢ ᱨᱮᱫᱚ ᱪᱟᱭᱤᱞᱰ ᱞᱮᱵᱟᱨ ᱫᱚ ᱠᱚᱢ ᱜᱮᱭᱟ, ᱮᱵᱚᱝ ᱡᱟᱦᱟᱸ ᱫᱤᱥᱚᱢ ᱨᱮ ᱥᱤᱠᱠᱷᱟ ᱨᱮᱭᱟᱜ ᱦᱟᱨ ᱟᱹᱰᱤ ᱟᱸᱴ ᱠᱚᱢᱟ, ᱚᱱᱟ ᱫᱤᱥᱚᱢ ᱨᱮᱫᱚ ᱪᱟᱭᱤᱞᱰ ᱞᱮᱵᱟᱨ ᱨᱮᱭᱟᱜ ᱨᱮᱴ ᱵᱮᱥᱤ ᱜᱮᱭᱟ᱾ ᱜᱤᱫᱽᱨᱟᱹ ᱠᱚ ᱡᱟᱛᱮ ᱥᱤᱠᱠᱷᱟ ᱠᱚ ᱧᱟᱢ, ᱚᱱᱟ ᱦᱚᱛᱮᱡ ᱛᱮ ᱵᱷᱟᱨᱚᱛ ᱥᱚᱨᱠᱟᱨ right two education act 2009 ᱮ ᱯᱟᱥ ᱟᱠᱟᱫᱟ᱾ ᱱᱚᱣᱟ ᱮᱠᱴ ᱨᱮ ᱢᱮᱱ ᱦᱩᱭ ᱠᱟᱱᱟ ᱡᱮ 6 ᱵᱚᱪᱷᱚᱨ ᱠᱷᱚᱱ 14 ᱵᱚᱪᱷᱚᱨ ᱦᱟᱹᱵᱤᱡ ᱜᱤᱫᱽᱨᱟᱹ ᱠᱚᱣᱟᱜ ᱯᱷᱨᱤ ᱮᱵᱚᱝ ᱠᱚᱢᱯᱟᱞᱥᱟᱨᱤ ᱮᱰᱩᱠᱮᱥᱚᱱ ᱨᱮᱭᱟᱜ ᱵᱮᱵᱚᱥᱛᱷᱟ ᱦᱩᱭᱩᱜᱼᱟ᱾ ᱵᱤᱵᱷᱤᱱᱱᱚ ᱟᱭᱤᱱ ᱪᱷᱟᱲᱟ ᱦᱚᱸ ᱥᱚᱨᱠᱟᱨᱟᱜ ᱵᱤᱵᱷᱤᱱᱱᱚ ᱥᱠᱤᱢ ᱵᱟ ᱯᱨᱚᱡᱮᱠᱴ ᱢᱮᱱᱟᱜᱼᱟ, ᱡᱟᱦᱟᱸ ᱠᱚᱨᱮ ᱪᱟᱭᱤᱞᱰ ᱞᱮᱵᱟᱨ ᱮᱞᱤᱢᱤᱱᱮᱥᱚᱱ ᱞᱟᱹᱜᱤᱫ ᱵᱤᱵᱷᱤᱱᱱᱚ ᱵᱮᱵᱚᱥᱛᱷᱟ ᱜᱨᱚᱦᱚᱱ ᱦᱩᱭ ᱠᱟᱱᱟ᱾ ᱱᱮᱥᱱᱟᱞ ᱪᱟᱭᱤᱞᱰ ᱞᱮᱵᱟᱨ ᱯᱨᱚᱡᱮᱠᱴ, NCLP, ᱱᱚᱣᱟ ᱦᱩᱭ ᱠᱟᱱᱟ 1987 ᱥᱟᱞ ᱨᱮ᱾ ᱱᱚᱣᱟ ᱨᱮ ᱞᱟᱹᱭ ᱦᱩᱭ ᱠᱟᱱᱟ, ᱡᱟᱦᱟᱸᱭ ᱜᱤᱫᱽᱨᱟᱹ ᱦᱮᱡᱟᱨᱰᱟᱥ ᱤᱱᱰᱟᱥᱴᱨᱤ ᱨᱮᱠᱚ ᱠᱟᱹᱢᱤᱭᱮᱫᱟ ᱵᱟ ᱪᱟᱭᱤᱞᱰ ᱞᱮᱵᱟᱨ, ᱩᱱᱠᱩ ᱚᱸᱰᱮ ᱠᱚ ᱣᱤᱛᱷᱰᱨᱚ ᱠᱟᱛᱮ, ᱚᱨᱛᱷᱟᱛ ᱩᱱᱠᱩ ᱟᱭᱰᱮᱱᱴᱤᱯᱷᱤᱠᱮᱥᱚᱱ ᱠᱟᱛᱮ ᱩᱱᱠᱩᱣᱟᱜ ᱨᱤᱦᱮᱵᱤᱞᱤᱴᱮᱥᱚᱱ ᱨᱮᱭᱟᱜ ᱵᱮᱵᱚᱥᱛᱷᱟ, ᱩᱱᱠᱩ ᱞᱟᱹᱜᱤᱫ ᱥᱯᱮᱥᱟᱞ ᱥᱠᱩᱞ, ᱡᱟᱦᱟᱸ ᱨᱮ ᱩᱱᱠᱩ ᱱᱚᱱ ᱯᱷᱚᱨᱢᱟᱞ ᱮᱰᱩᱠᱮᱥᱚᱱ ᱮᱢ ᱜᱟᱱᱚᱜᱼᱟ, ᱵᱷᱳᱠᱮᱥᱚᱱᱟᱞ ᱴᱨᱮᱱᱤᱝ ᱮᱵᱚᱝ ᱛᱟᱨ ᱥᱟᱛᱷᱮ ᱥᱟᱛᱷᱮ ᱥᱴᱟᱭᱯᱮᱱᱰ ᱨᱮᱭᱟᱜ ᱵᱮᱵᱚᱥᱛᱷᱟ ᱦᱩᱭᱩᱜᱼᱟ᱾ ᱵᱷᱟᱨᱚᱛ ᱥᱚᱨᱠᱟᱨᱟᱜ ᱢᱤᱫᱴᱮᱱ ᱯᱨᱚᱡᱮᱠᱴ ᱢᱮᱱᱟᱜᱼᱟ, ᱡᱟᱦᱟᱸ ᱦᱩᱭᱩᱜ ᱠᱟᱱᱟ ᱤᱱᱰᱳ US child labour project. ᱱᱚᱣᱟ ᱫᱚ US ᱥᱚᱨᱠᱟᱨ ᱥᱟᱛᱮ ᱢᱤᱫᱴᱮᱱ ᱡᱚᱭᱮᱱᱴ ᱵᱷᱮᱧᱪᱟᱨ ᱠᱟᱱᱟ᱾ ᱱᱚᱣᱟ ᱨᱮᱭᱟᱜ ᱢᱩᱞ ᱩᱫᱽᱫᱮᱥᱥᱚ ᱦᱩᱭᱩᱜ ᱠᱟᱱᱟ ᱜᱤᱫᱽᱨᱟᱹ ᱠᱚ ᱡᱟᱦᱟᱸ ᱦᱮᱡᱟᱨᱰᱟᱥ ᱤᱱᱰᱟᱥᱴᱨᱤ ᱨᱮᱠᱚ ᱠᱟᱹᱢᱤᱭᱮᱫᱟ, ᱚᱱᱟ ᱦᱮᱡᱟᱨᱰᱟᱥ ᱤᱱᱰᱟᱥᱴᱨᱤ ᱨᱮ 10ᱴᱤ ᱤᱱᱰᱟᱥᱴᱨᱤ ᱚᱱᱟᱨᱮ ᱢᱮᱱᱟᱜᱼᱟ, ᱡᱟᱛᱮ ᱚᱱᱟ ᱠᱚ ᱤᱱᱰᱟᱥᱴᱨᱤ ᱨᱮ ᱜᱤᱫᱽᱨᱟᱹ ᱠᱚ ᱵᱟᱠᱚ ᱠᱟᱹᱢᱤ᱾ ᱡᱩᱫᱤ ᱠᱚ ᱠᱟᱹᱢᱤᱭᱮᱫᱟ, ᱛᱟᱦᱚᱞᱮ ᱚᱱᱟ ᱠᱚ ᱤᱱᱰᱟᱥᱴᱨᱤ ᱠᱷᱚᱡ ᱩᱱᱠᱩ ᱜᱤᱫᱽᱨᱟᱹ ᱟᱹᱜᱩ ᱠᱟᱛᱮ, ᱟᱭᱰᱮᱱᱴᱤᱯᱷᱟᱭ ᱠᱟᱛᱮ ᱩᱱᱠᱩᱣᱟᱜ ᱨᱤᱦᱮᱵᱤᱞᱤᱴᱮᱥᱚᱱ ᱨᱮᱭᱟᱜ ᱵᱮᱵᱚᱥᱛᱷᱟ ᱠᱚᱨᱟᱣ᱾ ᱥᱚᱨᱠᱟᱨᱟᱜ ᱵᱤᱵᱷᱤᱱᱱᱚ ᱠᱚᱢᱤᱥᱚᱱ ᱢᱮᱱᱟᱜᱼᱟ, ᱡᱟᱦᱟᱸ ᱠᱚᱢᱤᱥᱚᱱ ᱠᱚᱣᱟᱜ ᱠᱟᱹᱢᱤ ᱦᱩᱭᱩᱜ ᱠᱟᱱᱟ ᱜᱤᱫᱽᱨᱟᱹ ᱞᱟᱹᱜᱤᱫ ᱛᱮ ᱡᱟᱦᱟᱸ ᱮᱠᱴ ᱠᱚ ᱢᱮᱱᱟᱜᱼᱟ, ᱚᱱᱟ ᱡᱚᱛᱷᱟᱡᱚᱛᱷᱚ ᱵᱷᱟᱵᱮ ᱤᱢᱯᱞᱤᱢᱮᱱᱴ ᱦᱩᱭᱩᱜ ᱠᱟᱱᱟ ᱥᱮ ᱵᱟᱝ, ᱚᱱᱟ ᱧᱮᱞ᱾ ᱡᱮᱢᱚᱱ ᱦᱩᱭᱩᱜ ᱠᱟᱱᱟ National Commission for Protection of Children's Right, West Bengal Commission for Protection of Children's Right, District Child Welfare Committee᱾ ᱱᱚᱣᱟ ᱠᱚᱢᱤᱴᱤ ᱠᱚᱣᱟᱜ ᱠᱟᱹᱢᱤ ᱦᱩᱭᱩᱜ ᱠᱟᱱᱟ, ᱡᱚᱠᱷᱚᱱ ᱜᱮ ᱪᱟᱭᱤᱞᱰ ᱨᱤᱞᱮᱴᱮᱰ ᱠᱳᱱᱳ ᱞᱚ ᱢᱮᱱᱟᱜᱼᱟ, ᱡᱚᱠᱷᱚᱱ ᱜᱮ ᱵᱷᱟᱭᱳᱞᱮᱥᱚᱱ ᱦᱩᱭᱩᱜᱼᱟ, ᱛᱚᱠᱷᱚᱱ ᱱᱚᱣᱟ ᱠᱚ ᱠᱚᱢᱤᱴᱤ ᱥᱩᱢᱳᱴᱳ ᱮᱠᱥᱮᱱ ᱦᱟᱛᱟᱣ ᱠᱟᱛᱮ ᱜᱤᱫᱽᱨᱟᱹ ᱠᱚᱣᱟᱜ ᱨᱤᱦᱮᱵᱤᱞᱤᱴᱮᱥᱚᱱ ᱨᱮᱭᱟᱜ ᱵᱮᱵᱚᱥᱛᱷᱟᱭᱟ᱾ ᱠᱤᱝᱵᱟ ᱟᱵᱚ ᱦᱚᱸ ᱡᱚᱠᱷᱚᱱ ᱵᱚᱱ ᱧᱮᱞ ᱮᱫᱟ ᱡᱮ ᱠᱷᱟᱹᱴᱩᱣᱟᱹ ᱜᱤᱫᱽᱨᱟᱹ ᱠᱚ ᱢᱮᱱᱟᱜ ᱠᱚᱣᱟ, ᱱᱚᱣᱟ ᱠᱷᱚᱵᱚᱨ ᱟᱵᱚ ᱱᱚᱣᱟ ᱠᱚᱢᱤᱥᱚᱱ ᱠᱚᱨᱮ ᱵᱚᱱ ᱮᱢ ᱫᱟᱲᱮᱭᱟᱜᱼᱟ᱾ 1996 ᱨᱮ ᱥᱩᱯᱨᱤᱢ ᱠᱳᱨᱴ ᱠᱚᱛᱚᱜᱩᱞᱤ ᱰᱟᱭᱨᱮᱠᱥᱚᱱ ᱮ ᱮᱢ ᱠᱟᱱᱟ, ᱡᱟᱦᱟᱸ ᱨᱮ ᱢᱮᱱ ᱦᱩᱭ ᱠᱟᱱᱟ, 14 ᱵᱚᱪᱷᱚᱨ ᱠᱷᱚᱱ ᱠᱚᱢ ᱩᱢᱮᱨ ᱨᱮᱱ ᱠᱳᱱᱳ ᱜᱤᱫᱽᱨᱟᱹ ᱫᱚ ᱵᱤᱯᱚᱫᱡᱚᱱᱚᱠ ᱠᱳᱱᱳ ᱤᱱᱰᱟᱥᱴᱨᱤ ᱨᱮ ᱠᱟᱹᱢᱤ ᱵᱟᱝ ᱜᱟᱱᱚᱜᱼᱟ᱾ ᱡᱩᱫᱤ ᱠᱚ ᱠᱟᱹᱢᱤᱭᱮᱫᱟ, ᱛᱟᱦᱚᱞᱮ ᱚᱸᱰᱮ ᱠᱷᱚᱡ ᱩᱱᱠᱩ ᱟᱹᱜᱩ ᱦᱩᱭᱩᱜᱼᱟ, ᱩᱱᱠᱩᱣᱟᱜ ᱯᱨᱚᱯᱟᱨ ᱨᱤᱦᱮᱵᱤᱞᱤᱴᱮᱥᱚᱱ ᱦᱩᱭᱩᱜᱼᱟ, ᱩᱱᱠᱩ ᱨᱮᱱ ᱡᱟᱦᱟᱸᱭ ᱜᱚ ᱵᱟᱵᱟ ᱢᱮᱱᱟᱜ ᱠᱚᱣᱟ, ᱩᱱᱠᱩ ᱠᱟᱹᱢᱤ ᱮᱢ ᱦᱩᱭᱩᱜᱼᱟ᱾ ᱡᱩᱫᱤ ᱱᱚᱣᱟ ᱵᱟᱝ ᱜᱟᱱᱚᱜᱼᱟ, ᱛᱟᱦᱚᱞᱮ ᱩᱱᱠᱩ ᱨᱤᱦᱮᱵᱤᱞᱤᱴᱮᱥᱚᱱ ᱯᱮᱠᱮᱡᱽ ᱮᱢ ᱦᱩᱭᱩᱜᱼᱟ᱾ ᱜᱤᱫᱽᱨᱟᱹ ᱠᱷᱟᱹᱴᱩᱣᱟᱹ ᱵᱚᱱᱫᱚ ᱞᱟᱹᱜᱤᱫ ᱥᱚᱨᱠᱟᱨ ᱡᱮᱢᱚᱱ ᱵᱚᱫᱽᱫᱷᱚ ᱯᱚᱨᱤᱠᱚᱨ ᱵᱟ ᱥᱚᱨᱠᱟᱨᱟᱜ ᱡᱮᱢᱚᱱ ᱫᱟᱭᱤᱛᱛᱚ ᱢᱮᱱᱟᱜᱼᱟ, ᱥᱮᱨᱚᱠᱚᱢ ᱜᱮ ᱟᱵᱚ ᱜᱚ ᱵᱟᱵᱟ, ᱥᱚᱢᱟᱡᱽ, ᱵᱤᱵᱷᱤᱱᱱᱚ NGO ᱟᱜ ᱦᱚᱸ ᱫᱟᱭᱤᱛᱛᱚ ᱢᱮᱱᱟᱜ ᱜᱮᱭᱟ᱾ ᱥᱚᱝᱵᱤᱫᱷᱟᱱ ᱨᱮᱭᱟᱜ ᱫᱷᱟᱨᱟ 45 ᱨᱮ ᱚᱞ ᱢᱮᱱᱟᱜᱼᱟ ᱡᱮ ᱜᱚ ᱵᱟᱵᱟ ᱠᱚ ᱡᱟᱛᱮ 6 ᱵᱚᱪᱷᱚᱨ ᱠᱷᱚᱱ 14 ᱵᱚᱪᱷᱚᱨ ᱵᱚᱭᱮᱥ ᱨᱮᱱ ᱜᱤᱫᱽᱨᱟᱹ ᱠᱚ ᱥᱠᱩᱞ ᱠᱚ ᱠᱩᱞ ᱠᱚ ᱮᱵᱚᱝ ᱯᱟᱲᱦᱟᱣ ᱨᱮᱭᱟᱜ ᱥᱩᱡᱳᱜᱽ ᱥᱩᱵᱤᱫᱷᱟ ᱠᱚ ᱮᱢᱟᱣᱟᱠᱚ᱾ ᱠᱷᱟᱹᱴᱩᱣᱟᱹ ᱜᱤᱫᱽᱨᱟᱹ ᱥᱚᱢᱯᱚᱨᱠᱮ ᱡᱟᱦᱟᱸ ᱟᱭᱤᱱ ᱠᱚ ᱢᱮᱱᱟᱜᱼᱟ, ᱥᱚᱨᱠᱟᱨ ᱨᱮᱭᱟᱜ ᱵᱤᱵᱷᱤᱱᱱᱚ ᱯᱮᱠᱮᱡᱽ ᱢᱮᱱᱟᱜᱼᱟ, ᱚᱱᱟ ᱠᱚ ᱥᱚᱢᱯᱚᱨᱠᱮ ᱥᱚᱪᱮᱛᱚᱱ ᱦᱚᱣᱟ ᱫᱚᱨᱠᱟᱨ᱾ ᱟᱵᱚᱣᱟᱜ ᱫᱚᱨᱠᱟᱨ ᱵᱤᱵᱷᱤᱱᱱᱚ ᱥᱠᱤᱢ ᱨᱮᱭᱟᱜ ᱞᱟᱵᱷ ᱦᱟᱛᱟᱣ ᱠᱟᱛᱮ ᱜᱤᱫᱽᱨᱟᱹ ᱠᱚ ᱥᱠᱩᱞ ᱠᱩᱞ, ᱥᱚᱨᱠᱟᱨᱟᱜ ᱵᱤᱵᱷᱤᱱᱱᱚ ᱥᱠᱤᱢ ᱦᱟᱛᱟᱣ ᱠᱟᱛᱮ ᱜᱤᱫᱽᱨᱟᱹ ᱠᱚ ᱥᱠᱩᱞ ᱠᱩᱞ ᱨᱮᱭᱟᱜ ᱥᱩᱡᱳᱜᱽ ᱵᱚᱱ ᱵᱮᱱᱟᱣ ᱠᱚᱣᱟ, ᱥᱠᱩᱞ ᱨᱮᱵᱚᱱ ᱠᱩᱞ ᱠᱚᱣᱟ, ᱜᱤᱫᱽᱨᱟᱹ ᱠᱷᱟᱴᱩᱣᱟ ᱵᱚᱱ ᱪᱟᱵᱟᱭᱟ᱾ ᱜᱤᱫᱽᱨᱟᱹ ᱠᱷᱟᱹᱴᱟᱹᱞᱤᱭᱟᱹ ᱵᱤᱨᱩᱫᱷ ᱟᱭᱤᱱ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱱᱤᱛᱟ ᱢᱟᱹᱡᱷᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱯᱚᱛᱚᱵ ᱵᱟᱡᱟᱨ, ᱮᱱᱟᱝ ᱟᱨ ᱱᱤᱛᱚᱜ᱾ ᱱᱚᱣᱟ ᱥᱟᱛᱟᱢ ᱵᱟᱵᱚᱛ ᱠᱟᱞᱤᱯᱚᱫᱚ ᱦᱮᱢᱵᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱛᱟᱞᱟ ᱠᱩᱞᱦᱤ ᱛᱟᱞᱟ ᱨᱮ ᱫᱷᱚᱨᱚᱢ ᱨᱮᱱᱟᱜ ᱟᱠᱷᱲᱟ ᱨᱮ ᱨᱩᱥᱤᱠᱟ ᱜᱟᱭᱱᱟᱦᱟᱨ ᱠᱚ ᱞᱚᱫᱚᱢᱮ ᱞᱚᱫᱚᱢ, ᱞᱚᱫᱚᱢᱮ ᱞᱚᱫᱚᱢ, ᱨᱩᱥᱤᱠᱟ ᱜᱟᱭᱱᱟᱦᱟᱨ ᱠᱚ ᱞᱚᱫᱚᱢᱮ ᱞᱚᱫᱚᱢ᱾ ᱞᱚᱫᱚᱢᱮ ᱞᱚᱫᱚᱢ, ᱨᱩᱥᱤᱠᱟ ᱜᱟᱭᱱᱟᱦᱟᱨ ᱠᱚ ᱞᱚᱫᱚᱢᱮ ᱞᱚᱫᱚᱢ, ᱞᱚᱫᱚᱢᱮ ᱞᱚᱫᱚᱢ, ᱨᱩᱥᱤᱠᱟ ᱜᱟᱭᱱᱟᱦᱟᱨ ᱠᱚ ᱞᱚᱫᱚᱢᱮ ᱞᱚᱫᱚᱢ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾